ᱵᱟᱯᱞᱟ ᱢᱮᱱᱛᱮ ᱪᱮᱫ ᱵᱩᱡᱷᱟᱹᱜᱼᱟ? ᱛᱮᱞᱟ, ᱢᱤᱫ ᱠᱚᱲᱟ ᱢᱤᱫ ᱠᱩᱲᱤ ᱦᱟᱨᱟ ᱵᱩᱨᱩ ᱡᱩᱣᱟᱹᱱ ᱞᱮᱱᱠᱷᱟᱱ ᱨᱟᱹᱥᱠᱟᱹ ᱜᱚᱲᱦᱚᱱ ᱧᱩᱛᱩᱢ ᱛᱤᱸᱜᱩᱱ ᱞᱟᱹᱜᱤᱫ ᱵᱚᱸᱜᱟ ᱨᱩᱯ ᱛᱮ ᱥᱮ ᱵᱚᱸᱜᱟ ᱫᱤᱜᱷᱟᱹ ᱨᱮ ᱟᱹᱜᱩ ᱠᱟᱛᱮ ᱧᱟᱯᱟᱢ ᱠᱟᱹᱠᱤᱱ ᱜᱮ ᱵᱟᱯᱞᱟ᱾ ᱵᱟᱯᱞᱟ ᱫᱚ ᱪᱮᱫ ᱵᱚᱱ ᱢᱮᱛᱟᱜ ᱠᱟᱱᱟ? ᱛᱮᱞᱟ, ᱟᱵᱚ ᱥᱟᱱᱛᱟᱲ ᱥᱟᱶᱛᱟ ᱞᱮᱠᱟᱛᱮ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱦᱟᱨᱟ ᱡᱩᱣᱟᱹᱱ ᱞᱮᱱᱠᱷᱟᱱ ᱠᱚᱵᱚᱱ ᱡᱩᱨᱤ ᱡᱚᱛᱟ ᱠᱚᱣᱟ ᱥᱮᱠᱚ ᱡᱩᱨᱤ ᱡᱚᱛᱟᱜᱼᱟ, ᱚᱱᱟᱜᱮ ᱵᱟᱯᱞᱟ ᱵᱚᱱ ᱢᱮᱛᱟᱜᱼᱟ᱾ ᱵᱟᱯᱞᱟ ᱥᱟᱨ ᱥᱟᱹᱜᱩᱱ ᱫᱚ ᱪᱮᱫ ᱵᱩᱡᱷᱟᱹᱜᱼᱟ? ᱛᱮᱞᱟ, ᱡᱟᱹᱛᱤ ᱟᱹᱨᱤ, ᱡᱟᱹᱛᱤ ᱥᱟᱶᱛᱟ, ᱫᱷᱚᱨᱚᱢ ᱟᱹᱨᱤᱪᱟᱹᱞᱤ ᱛᱟᱞᱟᱛᱮ ᱛᱟᱲᱟᱢ ᱜᱮ ᱥᱟᱨ ᱟᱨ ᱚᱨᱡᱚ ᱡᱚᱝ ᱜᱮ ᱥᱟᱹᱜᱩᱱ᱾ ᱵᱟᱯᱞᱟ ᱠᱚ ᱢᱩᱫᱽᱨᱮ ᱥᱚᱨᱮᱥ ᱵᱟᱯᱞᱟ ᱫᱚ ᱚᱠᱟ ᱠᱟᱱᱟ? ᱛᱮᱞᱟ, ᱴᱩᱝᱠᱤ ᱫᱤᱯᱤᱞ ᱵᱟᱯᱞᱟ᱾ ᱵᱟᱯᱞᱟ ᱨᱮ ᱪᱷᱟᱢᱰᱟ ᱠᱷᱩᱱᱴᱤ ᱫᱚ ᱛᱤᱱᱟᱹᱜ ᱠᱚ ᱵᱤᱫᱟ? ᱛᱮᱞᱟ, ᱟᱨᱮ ᱜᱚᱴᱟᱝ᱾ ᱵᱟᱯᱞᱟ ᱨᱮᱱᱟᱜ ᱚᱱᱠᱟᱱ ᱥᱟᱹᱜᱩᱱᱟᱝ ᱵᱚᱸᱜᱟ ᱫᱚ ᱚᱠᱟ ᱵᱚᱸᱜᱟ? ᱛᱮᱞᱟ, ᱵᱟᱦᱟ ᱟᱨ ᱥᱮᱸᱫᱽᱨᱟ, ᱭᱟᱱᱤ ᱯᱷᱟᱹᱜᱩᱱ ᱟᱨ ᱵᱟᱹᱭᱥᱟᱹᱠᱷ᱾ ᱥᱩᱭ ᱜᱤᱨᱟᱹ ᱫᱚ ᱪᱮᱫ? ᱛᱮᱞᱟ, ᱟᱛᱳ ᱢᱚᱬᱮ ᱦᱚᱲ ᱟᱨ ᱨᱟᱭᱵᱟᱨ ᱥᱟᱢᱟᱝ ᱨᱮ ᱵᱟᱹᱦᱩ ᱠᱩᱲᱤ ᱡᱟᱦᱟᱸ ᱜᱤᱨᱟᱹᱭ ᱛᱚᱞ ᱨᱩᱣᱟᱹᱲᱟ, ᱚᱱᱟᱜᱮ ᱥᱩᱭ ᱜᱤᱨᱟᱹ ᱫᱚᱵᱚᱱ ᱢᱮᱛᱟᱜᱼᱟ᱾ ᱡᱷᱮᱸᱴ ᱵᱮᱴᱟ ᱥᱮ ᱡᱷᱮᱸᱴ ᱵᱮᱴᱤ ᱡᱷᱮᱸᱴ ᱵᱚᱸᱜᱟ ᱨᱮ ᱵᱟᱯᱞᱟ ᱫᱚ ᱪᱮᱫᱟᱜ ᱢᱟᱱᱟ ᱜᱮᱭᱟ? ᱛᱮᱞᱟ, ᱡᱤᱞᱤᱧ ᱡᱤᱣᱤ ᱵᱟᱠᱚ ᱧᱟᱢᱟ ᱚᱱᱟᱛᱮ᱾ ᱵᱟᱯᱞᱟ ᱨᱮ ᱵᱟᱹᱦᱩ ᱡᱟᱶᱟᱭ ᱠᱷᱤᱞᱤ ᱠᱟᱹᱛᱤ ᱟᱨ ᱠᱟᱡᱽᱨᱟᱴᱤ ᱪᱮᱫᱟᱜ ᱠᱤᱱ ᱥᱟᱵᱟ? ᱛᱮᱞᱟ, ᱱᱚᱣᱟ ᱠᱤᱱ ᱥᱟᱯᱟᱵ ᱫᱚ ᱢᱟᱨᱟᱝ ᱵᱩᱨᱩ ᱟᱨ ᱡᱟᱦᱮᱨ ᱟᱭᱳᱣᱟᱜ ᱠᱟᱱᱟ᱾ ᱦᱚᱭ ᱦᱤᱸᱥᱤᱫ ᱠᱤᱱ ᱴᱮᱠᱟᱣ ᱫᱟᱨᱟᱢᱟ ᱟᱨ ᱢᱤᱫ ᱪᱤᱱᱦᱟᱹ ᱠᱟᱱᱟ᱾ ᱵᱟᱹᱦᱩ ᱡᱟᱶᱟᱭ ᱧᱮᱧᱮᱞ ᱪᱟᱞᱟᱜ ᱫᱚ ᱛᱤᱱ ᱚᱠᱛᱮ? ᱛᱮᱞᱟ, ᱥᱮᱛᱟᱜ ᱧᱩᱛ ᱧᱩᱛ ᱨᱮ᱾